ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱱᱱᱚᱭᱚᱱ ᱰᱟᱦᱟᱨ ᱨᱮ ᱛᱤᱸᱜᱩ ᱟᱠᱟᱱ ᱨᱮᱦᱚᱸ ᱪᱟᱞᱟᱜ ᱦᱤᱡᱩᱜ ᱦᱚᱨ ᱜᱮ ᱵᱟᱝ ᱧᱮᱞᱚᱜ ᱠᱟᱱᱟ᱾ ᱜᱟᱛᱮ ᱫᱩᱞᱟᱹᱲ ᱠᱷᱟᱹᱛᱤᱨ ᱵᱟᱨᱭᱟ ᱜᱟᱛᱮ ᱠᱚᱲᱟ ᱵᱟᱵᱮᱨ ᱦᱚᱨᱚᱜ ᱠᱟᱛᱮ ᱢᱟᱸᱜᱟᱲ ᱜᱩᱯᱤ ᱠᱤᱱ ᱪᱟᱞᱟᱣ ᱮᱱᱟ᱾ ᱢᱤᱫᱴᱟᱝ ᱱᱮᱛᱟᱭ ᱞᱟᱹᱭ ᱞᱮᱫᱟ, ᱩᱱᱱᱚᱭᱚᱱ ᱨᱟᱥᱛᱟᱭ ᱫᱟᱲᱤᱭᱮ ᱟᱪᱷᱮ᱾ ᱢᱮᱱᱠᱷᱟᱱ ᱚᱱᱟ ᱫᱚ ᱵᱩᱴᱟᱹ ᱥᱟᱹᱦᱤᱡ ᱵᱟᱭ ᱞᱟᱹᱭ ᱵᱷᱮᱜᱟᱨ ᱞᱮᱫᱟ, ᱚᱠᱟ ᱠᱚ ᱨᱟᱥᱛᱟ ᱠᱚᱨᱮᱫ ᱩᱱᱤ ᱩᱱᱱᱚᱭᱚᱱ ᱫᱚᱭ ᱛᱤᱸᱜᱩ ᱟᱠᱟᱱᱟ᱾ ᱪᱮᱫᱟᱜ ᱥᱮ ᱟᱵᱚ ᱟᱹᱫᱤᱵᱟᱹᱥᱤ ᱟᱹᱛᱩ ᱥᱮᱫ ᱪᱟᱞᱟᱣ ᱨᱟᱥᱛᱟ ᱨᱮᱢᱟ ᱩᱱᱱᱚᱭᱚᱱ ᱵᱟᱭ ᱧᱮᱞ ᱧᱟᱢᱚᱜ᱾ ᱚᱱᱟ ᱠᱚᱨᱮᱱ ᱢᱟ ᱠᱷᱟᱹᱞᱤ ᱩᱱᱱᱚᱭᱚᱱ ᱟᱨ ᱩᱱᱱᱚᱭᱚᱱ᱾ ᱟᱹᱫᱤᱢ ᱠᱚᱫᱚ ᱦᱟᱡᱟᱨ ᱦᱟᱡᱟᱨ ᱥᱮᱨᱢᱟ ᱠᱷᱚᱱ ᱜᱤᱨᱟᱹᱵᱟᱹᱥᱤ ᱠᱟᱛᱮ ᱱᱚᱣᱟ ᱵᱷᱟᱨᱚᱛ ᱫᱤᱥᱚᱢ ᱨᱮ ᱢᱮᱱᱟᱜ ᱵᱚᱱᱟ᱾ ᱮᱱᱛᱮ ᱨᱮᱦᱚᱸ ᱚᱠᱟᱨᱮ ᱱᱟᱯᱟᱭ ᱰᱟᱦᱟᱨ ᱵᱟᱹᱱᱩᱜᱼᱟ, ᱚᱠᱟᱨᱮ ᱱᱟᱯᱟᱭ ᱧᱩ ᱫᱟᱜ ᱨᱮᱱᱟᱜ ᱵᱮᱵᱚᱥᱛᱟ ᱵᱟᱹᱱᱩᱜᱼᱟ, ᱵᱤᱡᱽᱞᱤ ᱵᱟᱹᱱᱩᱜᱼᱟ, ᱚᱞᱚᱜ ᱯᱟᱲᱦᱟᱣ ᱨᱮᱱᱟᱜ ᱱᱟᱯᱟᱭ ᱵᱮᱵᱚᱥᱛᱟ ᱵᱟᱹᱱᱩᱜᱼᱟ, ᱟᱨᱦᱚᱸ ᱟᱭᱢᱟ ᱞᱟᱹᱠᱛᱤᱭᱟᱱ ᱡᱤᱱᱤᱥ ᱵᱟᱹᱱᱩᱜᱼᱟ᱾ ᱚᱱᱠᱟᱱᱟᱜ ᱜᱮ ᱢᱤᱫ ᱪᱤᱛᱟᱹᱨ ᱧᱮᱞ ᱧᱟᱢ ᱮᱱᱟ ᱯᱚᱥᱪᱤᱢ ᱵᱟᱝᱞᱟ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱫᱩᱨᱜᱟᱯᱩᱨ ᱱᱟᱜᱟᱨ ᱡᱟᱯᱟᱜ ᱨᱮ ᱯᱩᱱ ᱢᱚᱬᱮ ᱜᱚᱴᱟᱝ ᱟᱹᱛᱩ ᱨᱮᱱᱟᱜ ᱰᱟᱦᱟᱨ ᱟᱹᱰᱤ ᱵᱟᱹᱲᱤᱡ ᱦᱟᱞᱚᱛ ᱨᱮ ᱢᱮᱱᱟᱜᱼᱟ᱾ ᱚᱱᱟ ᱠᱚ ᱟᱹᱛᱩ ᱠᱚᱫᱚ ᱦᱩᱭᱩᱜ ᱠᱟᱱᱟ ᱠᱟᱢᱟᱨᱦᱤᱲ, ᱢᱟᱨᱮᱰᱤ, ᱵᱤᱨᱜᱷᱩᱴᱩ, ᱟᱠᱲᱟ, ᱵᱟᱜᱟᱞᱯᱟᱲᱟ ᱮᱢᱟᱱ ᱠᱚ᱾ ᱚᱸᱰᱮᱱ ᱠᱚ ᱦᱚᱲᱟᱜ ᱨᱟᱸᱜᱟᱣ ᱵᱟᱹᱭ ᱵᱟᱹᱭ ᱛᱮ ᱵᱟᱹᱲᱛᱤ ᱪᱟᱞᱟᱜ ᱠᱟᱱᱟ᱾ ᱫᱮᱞᱟ ᱵᱚᱱ ᱧᱮᱞ ᱜᱚᱫ, ᱟᱸᱡᱚᱢ ᱜᱚᱫ ᱞᱮᱜᱮ ᱚᱸᱰᱮᱱ ᱠᱚ ᱛᱤᱨᱞᱟᱹ ᱠᱚ ᱪᱮᱫ ᱠᱚᱠᱚ ᱞᱟᱹᱞᱟᱹᱭ ᱠᱟᱱᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱱᱚᱜᱼᱚᱭ ᱱᱚᱣᱟ ᱰᱟᱦᱟᱨ ᱛᱮᱫᱚ ᱯᱩᱱᱭᱟᱹ ᱢᱚᱬᱮ ᱜᱚᱴᱮᱡ ᱟᱹᱛᱩ ᱨᱮᱱ ᱦᱚᱲ ᱠᱚ ᱦᱤᱡᱩᱜ ᱥᱮᱱᱚᱜᱼᱟ᱾ ᱟᱫᱚ ᱱᱚᱣᱟ ᱰᱟᱦᱟᱨ ᱧᱮᱞ ᱛᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱥᱮᱯᱮ ᱧᱮᱞ ᱫᱟᱲᱮᱭᱟᱛᱟᱵᱚᱱ ᱠᱟᱱᱟ, ᱡᱮ ᱱᱚᱣᱟ ᱰᱟᱦᱟᱨ ᱫᱚ ᱥᱟᱱᱛᱟᱲ ᱟᱹᱛᱩ ᱥᱮ ᱟᱹᱫᱤᱵᱟᱹᱥᱤ ᱟᱹᱛᱩ ᱠᱚᱨᱮᱱᱟᱜ ᱰᱟᱦᱟᱨ ᱠᱟᱱᱟ᱾ ᱱᱚᱝᱠᱟ ᱫᱚ ᱵᱟᱝ ᱦᱩᱭ ᱠᱚᱜᱼᱟ ᱡᱩᱫᱤ ᱚᱱᱟ ᱰᱟᱦᱟᱨ ᱫᱤᱠᱩ ᱟᱹᱛᱩ ᱠᱚᱣᱟᱜ ᱥᱮᱫ ᱥᱮᱱ ᱠᱚᱜᱼᱟ ᱥᱮ ᱪᱷᱟᱹᱛᱤᱠ ᱠᱚ ᱟᱹᱛᱩ ᱥᱮᱫ ᱥᱮᱱ ᱠᱚᱜᱼᱟ᱾ ᱵᱟᱨᱭᱟ ᱯᱮᱭᱟ ᱜᱟᱱ ᱚᱲᱟᱜ ᱛᱟᱦᱮᱸ ᱞᱮᱱᱠᱷᱟᱱ ᱜᱮ ᱰᱟᱦᱟᱨ ᱠᱚ ᱡᱩᱛ ᱟᱠᱚ ᱠᱮᱭᱟ ᱟᱹᱰᱤ ᱢᱚᱡᱽ ᱛᱮ᱾ ᱟᱨ ᱱᱩᱠᱩ ᱦᱚᱲ ᱱᱚᱣᱟ ᱠᱚᱨᱮ ᱫᱤᱨᱜᱷᱚ ᱫᱤᱱ, ᱟᱭᱢᱟ ᱥᱮᱫᱟᱭ ᱠᱷᱚᱱᱟᱜ ᱢᱮᱱᱟᱜ ᱠᱚᱣᱟ᱾ ᱟᱨ ᱱᱚᱣᱟ ᱫᱚ ᱫᱩᱨᱜᱟᱹᱯᱩᱨ ᱵᱟᱡᱟᱨ ᱠᱷᱚᱱᱟᱜ ᱡᱟᱹᱥᱛᱤ ᱥᱟᱺᱜᱤᱧ ᱫᱚ ᱵᱟᱝ ᱠᱟᱱᱟ, ᱴᱟᱣᱩᱱᱥᱤᱯ ᱠᱷᱚᱱᱟᱜ ᱟᱹᱰᱤ ᱥᱩᱨ ᱨᱮ ᱢᱮᱱᱟᱜᱼᱟ ᱱᱚᱣᱟ ᱟᱹᱛᱩ᱾ ᱢᱮᱱᱠᱷᱟᱱ ᱱᱚᱣᱟ ᱰᱟᱦᱟᱨ ᱠᱚ ᱨᱮᱱᱟᱜ ᱚᱵᱚᱥᱛᱟ, ᱦᱟᱞᱟᱛ ᱱᱚᱜᱼᱚ ᱱᱚᱝᱠᱟ ᱱᱤᱛ ᱦᱚᱸ ᱢᱮᱱᱟᱜ ᱜᱮᱭᱟ᱾ ᱱᱩᱠᱩ ᱱᱚᱰᱮ ᱛᱤᱨᱞᱟᱹ ᱠᱚᱠᱚ ᱡᱟᱣᱨᱟ ᱟᱠᱟᱱᱟ, ᱱᱩᱠᱩ ᱦᱟᱸᱜ ᱵᱚᱱ ᱠᱩᱞᱤ ᱠᱚᱣᱟ ᱡᱮ ᱱᱚᱰᱮ ᱚᱠᱟ ᱞᱮᱠᱟᱨᱮ ᱱᱚᱣᱟ ᱰᱟᱦᱟᱨ ᱠᱚ ᱞᱟᱹᱭᱛᱮ ᱨᱚᱲᱮᱫᱼᱟ ᱠᱚ ᱥᱮ ᱵᱟᱝ ᱠᱚ ᱨᱚᱲᱮᱫᱟ᱾ ᱡᱚᱦᱟᱨ ᱜᱮ᱾ ᱟᱪᱪᱷᱟ, ᱱᱚᱜᱼᱚᱭ ᱡᱮ ᱰᱟᱦᱟᱨ ᱱᱚᱝᱠᱟ, ᱟᱫᱚ ᱱᱚᱣᱟ ᱫᱚ ᱛᱤᱱ ᱫᱤᱱ ᱠᱷᱚᱱ ᱱᱚᱝᱠᱟ ᱥᱮ ᱮᱦᱚᱵ ᱠᱷᱚᱱ ᱜᱮ? ᱱᱚᱣᱟ ᱫᱚ ᱮᱦᱚᱵ ᱠᱷᱚᱱ ᱜᱮ ᱦᱮᱱᱟᱜᱼᱟ᱾ ᱟᱫᱚ ᱡᱟᱦᱟᱸᱭ ᱠᱚᱯᱮ ᱞᱟᱹᱭ ᱟᱠᱟᱫ ᱠᱚᱣᱟ ᱥᱮ ᱵᱟᱝ ᱱᱚᱣᱟ ᱠᱚ ᱵᱟᱠᱷᱨᱟ? ᱞᱟᱹᱭ ᱵᱟᱲᱟ ᱟᱠᱟᱫ ᱠᱚᱜᱮᱭᱟᱞᱮ, ᱠᱷᱟᱹᱞᱤ ᱠᱚ ᱟᱥᱟ ᱠᱚ ᱮᱢᱟᱞᱮ ᱠᱟᱱᱟ, ᱡᱩᱛ ᱠᱟᱛᱟ ᱯᱮᱭᱟᱞᱮ, ᱚᱱᱠᱟ ᱠᱟᱛᱮ ᱜᱮ ᱟᱥᱟ ᱠᱟᱛᱮ ᱠᱚ ᱫᱚᱦᱚ ᱟᱠᱟᱫ ᱞᱮᱭᱟ᱾ ᱱᱚᱜᱼᱚᱭ ᱡᱮ ᱥᱠᱩᱞ ᱜᱤᱫᱽᱨᱟᱹ ᱠᱚ ᱪᱟᱞᱟᱜ ᱠᱟᱱ ᱛᱟᱞᱮᱭᱟ, ᱥᱠᱩᱞ ᱯᱟᱲᱦᱟᱜ ᱞᱟᱹᱜᱤᱫ ᱟᱹᱰᱤ ᱚᱥᱩᱵᱤᱫᱷᱟ ᱦᱩᱭᱩᱜ ᱠᱟᱱᱟ᱾ ᱟᱨ ᱛᱟᱨᱯᱚᱨᱮ ᱢᱤᱫᱴᱟᱝ ᱡᱩᱫᱤ ᱢᱤᱫᱴᱮᱡ ᱡᱟᱦᱟᱱᱟᱜ ᱵᱚᱭᱚᱥᱠᱚ ᱦᱚᱲ ᱥᱮ ᱰᱮᱞᱤᱵᱷᱟᱨᱤ ᱦᱚᱲ ᱡᱩᱫᱤ ᱥᱚᱨᱤᱨ ᱠᱷᱟᱨᱟᱯ ᱦᱩᱭᱮᱱ ᱛᱟᱭᱟ, ᱛᱟᱦᱚᱞᱮ ᱩᱱᱤ ᱤᱫᱤ ᱞᱟᱹᱜᱤᱫ ᱢᱟᱱᱮ ᱜᱟᱹᱰᱤ ᱠᱚᱦᱚᱸ ᱱᱚᱰᱮ ᱫᱚ ᱵᱟᱝ ᱵᱚᱞᱚᱜ ᱠᱟᱱᱟ᱾ ᱪᱤᱠᱟᱹ ᱠᱟᱛᱮ ᱵᱚᱞᱚᱜᱼᱟ ᱱᱩᱱᱟᱹᱜ ᱨᱟᱥᱛᱟ ᱠᱷᱟᱨᱟᱯ ᱦᱚᱛᱮᱡ ᱛᱮ? ᱱᱚᱣᱟ ᱞᱟᱹᱜᱤᱫ ᱛᱮ ᱟᱹᱰᱤ ᱚᱥᱩᱵᱤᱫᱷᱟ ᱨᱮ ᱢᱮᱱᱟᱜ ᱞᱮᱭᱟ ᱟᱞᱮ ᱫᱚ᱾ ᱟᱪᱪᱷᱟ, ᱯᱚᱧᱪᱟᱭᱮᱛ ᱯᱨᱚᱫᱷᱟᱱ ᱠᱚ, ᱢᱮᱢᱵᱟᱨ ᱠᱚ ᱥᱮ ᱯᱟᱨᱴᱤ ᱨᱮᱱ ᱦᱚᱲ ᱠᱚ ᱱᱚᱣᱟ ᱠᱚ ᱵᱟᱠᱷᱨᱟ ᱛᱮᱯᱮ ᱢᱮᱱ ᱟᱠᱟᱫ ᱠᱚᱣᱟ ᱥᱮ ᱵᱟᱝ ᱯᱮ ᱢᱮᱱ ᱟᱠᱟᱫ ᱠᱚᱣᱟ ᱨᱟᱥᱛᱟ ᱜᱷᱟᱴ ᱤᱫᱤ ᱠᱟᱛᱮ? ᱢᱮᱱ ᱟᱠᱟᱫ ᱠᱚᱣᱟᱞᱮ, ᱢᱟᱱᱮ ᱟᱹᱰᱤ ᱵᱟᱨ ᱜᱮᱞᱮ ᱢᱮᱱ ᱟᱠᱟᱫ ᱠᱚᱣᱟ᱾ ᱢᱮᱱ ᱠᱟᱛᱮ ᱠᱷᱟᱹᱞᱤ ᱱᱚᱝᱠᱟ ᱜᱮᱠᱚ ᱢᱮᱱᱫᱟ, "ᱦᱮᱸ, ᱡᱩᱛ ᱠᱟᱛᱟ ᱯᱮᱭᱟᱞᱮ, ᱯᱷᱚᱨᱚᱢ ᱠᱚ ᱯᱷᱤᱞᱟᱯ ᱯᱮ", ᱜᱤᱫᱽᱨᱟᱹ ᱠᱚ ᱚᱱᱮᱠ ᱯᱷᱚᱨᱚᱢ ᱠᱚᱠᱚ ᱯᱷᱤᱞᱟᱯ ᱵᱟᱲᱟ ᱟᱠᱟᱫᱟ᱾ ᱦᱮᱸ, ᱟᱫᱚ ᱛᱟᱦᱚᱞᱮ ᱚᱱᱟ ᱟᱥᱟ ᱠᱟᱛᱮ ᱜᱮᱛᱚ ᱢᱮᱱᱟᱜ ᱞᱮᱭᱟ ᱩᱱᱫᱤᱱ ᱠᱷᱚᱡ᱾ ᱟᱫᱚ ᱱᱚᱜᱼᱚᱭ ᱵᱟᱝ ᱦᱩᱭᱩᱜ ᱠᱟᱱ ᱫᱚ, ᱱᱚᱣᱟ ᱡᱩᱫᱤ ᱵᱟᱝ ᱦᱩᱭᱩᱜᱼᱟ, ᱟᱯᱮ ᱪᱮᱫ ᱯᱮ ᱪᱤᱠᱟᱹᱭᱟ? ᱪᱮᱫ ᱯᱮ ᱪᱤᱠᱟᱹᱭᱟ? ᱱᱩᱠᱩ ᱢᱮᱱᱟᱜ ᱠᱚᱣᱟ, ᱱᱩᱠᱩ ᱠᱚ ᱦᱟᱸᱜ ᱵᱚᱱ ᱠᱩᱞᱤ ᱠᱚᱣᱟ᱾ ᱟᱪᱪᱷᱟ, ᱟᱫᱚ ᱱᱚᱜᱼᱚᱭ ᱡᱮ ᱰᱟᱦᱟᱨ, ᱱᱚᱣᱟ ᱰᱟᱦᱟᱨ ᱨᱮᱛᱚ ᱟᱭᱢᱟ ᱨᱚᱠᱚᱢᱟᱜ ᱚᱥᱩᱵᱤᱫᱷᱟ ᱠᱚ ᱜᱷᱚᱴᱟᱜ ᱠᱟᱱᱟ, ᱦᱮᱸ ᱵᱟᱝ? ᱟᱫᱚ ᱱᱚᱣᱟ ᱰᱟᱦᱟᱨ ᱵᱮᱱᱟᱣ ᱞᱟᱹᱜᱤᱫ ᱛᱮ ᱟᱯᱮ ᱠᱚᱯᱮ ᱮᱠᱴᱩ ᱨᱚᱲᱮᱫᱼᱟ ᱯᱮ ᱥᱮ ᱵᱟᱝ? ᱰᱟᱦᱟᱨ ᱠᱚᱯᱮ ᱡᱟᱸᱜᱮᱭᱮᱫᱼᱟ ᱥᱮ ᱵᱟᱝ? ᱦᱮᱸ, ᱢᱮᱱ ᱫᱚᱞᱮ ᱢᱮᱱ ᱵᱟᱲᱟ ᱟᱠᱟᱫ ᱜᱮᱭᱟ, ᱟᱫᱚ ᱵᱟᱠᱚ ᱠᱚᱨᱟᱣ ᱟᱠᱟᱫᱟ᱾ ᱵᱷᱳᱴ ᱠᱟᱨᱰ ᱠᱚ, ᱡᱟᱦᱟᱸ ᱵᱷᱳᱴᱟᱨ ᱠᱟᱨᱰ ᱠᱚ, ᱱᱚᱣᱟ ᱠᱚ ᱢᱮᱱᱟᱜ ᱛᱟᱯᱮᱭᱟ ᱥᱮ ᱵᱟᱝ? ᱡᱚᱛᱚ ᱦᱚᱲᱟᱜ ᱫᱚ ᱵᱟᱹᱱᱩᱜ ᱛᱟᱞᱮᱭᱟ, ᱟᱫᱚᱢ ᱟᱫᱚᱢ ᱦᱚᱲᱟᱜ ᱫᱚ ᱦᱩᱭ ᱠᱟᱱᱟ, ᱟᱫᱚᱢ ᱟᱫᱚᱢ ᱦᱚᱲᱟᱜ ᱫᱚ ᱵᱟᱝ ᱦᱩᱭ ᱠᱟᱱᱟ, ᱡᱚᱢᱟ ᱠᱟᱛᱮ ᱦᱚᱸ ᱵᱟᱝ ᱦᱩᱭ ᱠᱟᱱ ᱛᱟᱠᱚᱣᱟ᱾ ᱟᱪᱪᱷᱟ, ᱵᱷᱳᱴ ᱠᱚᱢᱟ ᱛᱟᱦᱚᱞᱮ ᱯᱮ ᱮᱢ ᱜᱮᱭᱟ ᱯᱮ, ᱟᱫᱚ ᱵᱷᱳᱴ ᱠᱚ ᱮᱢ ᱡᱚᱠᱷᱟᱱ ᱵᱷᱳᱴᱟᱨ ᱡᱟᱦᱟᱸᱭ ᱠᱚᱠᱚ ᱯᱨᱚᱪᱟᱨ ᱨᱮᱠᱚ ᱦᱤᱡᱩᱜᱼᱟ, ᱵᱷᱳᱴ ᱠᱚᱠᱚᱭ ᱠᱚ ᱦᱤᱡᱩᱜᱼᱟ, ᱱᱩᱠᱩ ᱠᱚᱴᱷᱮᱱ ᱱᱚᱣᱟ ᱠᱚ ᱠᱟᱛᱷᱟ ᱯᱮ ᱫᱚᱦᱚ ᱟᱠᱟᱫᱟ ᱥᱮ ᱵᱟᱝ ᱡᱮ ᱨᱟᱥᱛᱟ ᱜᱷᱟᱴ ᱠᱚ ᱵᱟᱝ ᱯᱮ ᱡᱩᱛ ᱞᱮᱠᱷᱟᱱ ᱟᱞᱮ ᱫᱚ ᱵᱷᱳᱴ ᱠᱚᱫᱚ ᱵᱟᱞᱮ ᱮᱢᱟ ᱯᱮᱭᱟ? ᱟᱫᱚ ᱢᱮᱱ ᱫᱚᱞᱮ ᱢᱮᱱ ᱵᱟᱲᱟ ᱟᱠᱟᱫ ᱜᱮᱭᱟ, ᱟᱫᱚ ᱚᱱᱮ ᱠᱚ ᱢᱮᱱᱟ, "ᱦᱮᱸ ᱞᱮ ᱵᱮᱱᱟᱣᱟ, ᱵᱮᱱᱟᱣᱟᱞᱮ᱾" ᱟᱪᱪᱷᱟ, ᱱᱚᱣᱟ ᱠᱚ ᱡᱩᱫᱤ ᱵᱟᱝ ᱦᱩᱭᱩᱜᱼᱟ, ᱱᱚᱝᱠᱟ ᱜᱮ ᱡᱩᱫᱤ ᱨᱟᱥᱛᱟ ᱜᱷᱟᱴ ᱠᱚ ᱛᱟᱦᱮᱱᱟ, ᱛᱟᱦᱚᱞᱮ ᱟᱯᱮ ᱠᱤ ᱡᱟᱦᱟᱱᱟᱜ ᱟᱱᱫᱳᱞᱚᱱ ᱞᱮᱠᱟ ᱯᱮ ᱢᱚᱱᱮᱭᱮᱫᱼᱟ ᱥᱮ ᱵᱟᱝ, ᱚᱠᱟ ᱞᱮᱠᱟ ᱯᱮ ᱢᱚᱱᱮᱭᱮᱫᱼᱟ? ᱡᱚᱦᱟᱨ ᱜᱮ᱾ ᱱᱚᱣᱟ ᱨᱟᱥᱛᱟ ᱱᱤᱭᱮ ᱫᱚ ᱟᱹᱰᱤ ᱵᱟᱨ ᱞᱮ ᱞᱟᱹᱭ ᱟᱠᱟᱫ ᱠᱚᱣᱟ ᱟᱨ ᱟᱹᱰᱤ ᱵᱟᱨ ᱱᱚᱝᱠᱟ ᱢᱤᱴᱤᱝ ᱢᱤᱪᱷᱤᱞ ᱠᱚᱨᱮ ᱞᱮ ᱫᱩᱲᱩᱵ ᱟᱠᱟᱱᱟ, ᱯᱟᱹᱴᱤ ᱠᱚᱦᱚᱸ ᱠᱚ ᱦᱮᱡ ᱟᱠᱟᱱᱟ, ᱞᱟᱹᱭ ᱟᱠᱟᱫ ᱠᱚᱣᱟᱞᱮ, ᱛᱚ ᱵᱟᱝ ᱠᱚ ᱥᱚᱦᱚᱡᱽᱡᱚᱭᱮᱫ ᱞᱮᱭᱟ᱾ ᱚᱠᱚᱨ ᱠᱚ ᱥᱚᱦᱚᱡᱽᱡᱚᱭᱮᱫ ᱞᱮᱭᱟ? ᱩᱱᱟᱹᱜ ᱫᱤᱱ ᱫᱷᱚᱨᱮ ᱞᱮ ᱢᱮᱱ ᱟᱠᱟᱫ ᱠᱚᱣᱟ, ᱢᱤᱫ ᱫᱷᱟᱣ ᱦᱚᱸ ᱚᱠᱚᱭ ᱨᱟᱥᱛᱟ ᱵᱟᱠᱚ ᱡᱩᱛ ᱟᱞᱮ ᱠᱟᱱᱟ, ᱠᱷᱟᱹᱞᱤ ᱠᱚ ᱞᱟᱹᱭᱫᱟ ᱠᱷᱟᱫᱟᱱ ᱢᱟᱹᱞᱤᱠ, ᱠᱷᱟᱫᱟᱱ ᱢᱟᱹᱞᱤᱠ ᱢᱟ ᱱᱤᱛᱚᱜ ᱢᱟ ᱪᱤᱞᱤ ᱜᱮ ᱵᱟᱹᱱᱩᱜ ᱠᱚᱣᱟ, ᱛᱟᱦᱚᱞᱮ ᱚᱠᱚᱭ ᱡᱩᱛ ᱠᱟᱛᱟ ᱞᱮᱭᱟ? ᱠᱷᱟᱫᱟᱱ, ᱦᱮᱸ, ᱠᱷᱟᱫᱟᱱ ᱨᱮᱱᱟᱜ ᱠᱟᱛᱷᱟ ᱠᱟᱹᱴᱤᱡ ᱨᱟᱠᱟᱵ ᱜᱚᱫ ᱮᱱᱟ᱾ ᱠᱷᱟᱫᱟᱱ ᱱᱚᱰᱮ ᱪᱮᱫ ᱠᱷᱟᱫᱟᱱ ᱠᱚ ᱢᱮᱱᱟᱜ ᱛᱮ? ᱜᱩᱴᱤ ᱠᱷᱟᱫᱟᱱ᱾ ᱦᱮᱸ᱾ ᱟᱨ ᱱᱚᱰᱮ ᱱᱚᱣᱟ ᱰᱟᱦᱟᱨ ᱛᱮ ᱛᱤᱱᱟᱹᱜ ᱜᱟᱱ ᱟᱹᱛᱩ ᱨᱮᱱ ᱦᱚᱲ ᱠᱚ ᱦᱤᱡᱩᱜ ᱥᱮᱱᱚᱜᱼᱟ ᱱᱚᱝᱠᱟ ᱠᱟᱛᱮ? ᱟᱭᱢᱟ ᱟᱹᱛᱩ ᱨᱮᱱ, ᱜᱚᱴᱟ ᱡᱟᱢᱜᱚᱲᱟ, ᱯᱮᱛᱟᱯᱩᱨ ᱨᱮᱱ ᱱᱚᱣᱟ ᱜᱮ ᱢᱮᱱ ᱨᱟᱥᱛᱟ ᱱᱤᱛᱚᱜ ᱫᱚ ᱦᱩᱭᱩᱜ ᱠᱟᱱᱟ᱾ ᱟᱨ ᱱᱚᱣᱟ ᱨᱟᱥᱛᱟ ᱫᱚᱢᱮ ᱜᱮ ᱠᱷᱟᱨᱟᱯ ᱜᱮᱭᱟ᱾ ᱟᱨ ᱟᱞᱮ ᱤᱥᱠᱩᱞ ᱜᱤᱫᱽᱨᱟᱹ ᱠᱚ ᱫᱚᱢᱮ ᱚᱥᱩᱵᱤᱫᱷᱟ ᱦᱩᱭᱩᱜ ᱛᱟᱠᱚᱣᱟ᱾ ᱱᱚᱜᱼᱚᱭ ᱤᱪᱪᱷᱟᱹᱯᱩᱨ ᱪᱷᱟᱲᱟ ᱤᱥᱠᱩᱞ ᱵᱟᱹᱱᱩᱜ ᱛᱟᱞᱮᱭᱟ᱾ ᱦᱤᱡᱩᱜ ᱟᱠᱚ 5 ᱨᱮᱱ ᱜᱤᱫᱽᱨᱟᱹ ᱛᱚ ᱦᱮᱸ ᱦᱩᱰᱩᱡ ᱦᱩᱰᱩᱡ᱾ ᱛᱟᱦᱚᱞᱮ ᱩᱱᱠᱩ ᱦᱤᱡᱩᱜ ᱪᱟᱞᱟᱜ ᱛᱮᱜᱮ ᱛᱚ ᱚᱱᱟ ᱫᱟᱜ ᱠᱚᱠᱚ ᱪᱷᱤᱴᱠᱟᱹᱣ ᱠᱚᱣᱟ, ᱫᱚᱢᱮ ᱞᱚᱥᱚᱫ ᱫᱟᱜ ᱯᱟᱹᱥᱤᱨ ᱠᱚᱣᱟ᱾ ᱚᱠᱚᱭ ᱫᱚ ᱡᱩᱫᱤ ᱞᱚᱥᱚᱫ ᱯᱟᱹᱥᱤᱨ ᱤᱫᱤᱭᱟ, ᱛᱟᱦᱚᱞᱮ ᱨᱩᱣᱟᱹᱲ ᱮᱱᱟ ᱨᱟᱥᱛᱟ ᱠᱷᱚᱡ ᱜᱮ ᱚᱲᱟᱜ ᱛᱮ᱾ ᱟᱫᱚ ᱤᱥᱠᱩᱞᱟᱭ ᱪᱤᱠᱟ ᱠᱟᱛᱮ? ᱟᱨ ᱛᱟᱦᱚᱞᱮ ᱜᱟᱹᱰᱤ ᱠᱚ ᱦᱤᱡᱩᱜᱼᱟ, ᱚᱱᱟ ᱠᱷᱟᱹᱛᱤᱨ ᱛᱚ ᱦᱟᱱᱮ ᱥᱟᱭᱤᱰ ᱨᱮᱭᱟᱜ ᱡᱟᱭᱜᱟ ᱵᱟᱹᱱᱩᱜᱼᱟ, ᱡᱚᱛᱚ ᱵᱟᱹᱲᱤᱡ ᱨᱟᱥᱛᱟ᱾ ᱜᱩᱴᱤ ᱠᱷᱟᱫᱟᱱ ᱨᱮᱱᱟᱜ ᱠᱟᱛᱷᱟᱢ ᱢᱮᱱ ᱠᱮᱜᱼᱟ, ᱟᱫᱚ ᱚᱱᱟ ᱜᱩᱴᱤ ᱠᱷᱟᱫᱟᱱ ᱨᱮ ᱟᱯᱮ ᱯᱮ ᱠᱟᱹᱢᱤᱭᱟ᱾ ᱛᱤᱦᱤᱧ ᱜᱟᱯᱟ ᱜᱩᱴᱤ ᱠᱷᱟᱫᱟᱱ ᱪᱟᱹᱞᱩᱜ ᱠᱟᱱᱟ ᱥᱮ ᱵᱟᱝ? ᱵᱟᱝ, ᱜᱩᱴᱤ ᱠᱷᱟᱫᱟᱱ ᱱᱤᱛᱚᱜ ᱵᱚᱱᱫᱚ ᱜᱮᱭᱟ, ᱟᱞᱮ ᱡᱚᱛᱚ ᱫᱩᱲᱩᱵ ᱜᱮ ᱢᱮᱱᱟᱜ ᱞᱮᱭᱟ᱾ ᱟᱪᱪᱷᱟ, ᱛᱟᱦᱚᱞᱮ ᱨᱳᱡᱽᱜᱟᱨ ᱨᱮᱱᱟᱜ ᱨᱟᱥᱛᱟ ᱫᱚ ᱜᱩᱴᱤ ᱠᱷᱟᱫᱟᱱ ᱜᱮ ᱥᱮ ᱚᱠᱟ ᱞᱮᱠᱟ? ᱦᱮᱸ, ᱨᱟᱥᱛᱟ ᱫᱚ ᱱᱤᱭᱟᱹ ᱜᱮ ᱛᱟᱞᱮ ᱟᱞᱮᱭᱟᱜ ᱫᱚ, ᱜᱩᱴᱤ ᱠᱷᱟᱫᱟᱱ ᱨᱮᱜᱮ ᱨᱟᱥᱛᱟ ᱛᱟᱞᱮ, ᱢᱟᱱᱮ ᱟᱹᱥᱩᱞᱚᱜ ᱞᱮᱠᱟ ᱛᱮᱫᱚ ᱨᱳᱡᱽᱜᱟᱨ ᱫᱚ᱾ ᱟᱫᱚ ᱱᱤᱛᱚᱜ ᱫᱚ ᱨᱳᱡᱽᱜᱟᱨ ᱫᱚ ᱵᱟᱹᱱᱩᱜ ᱛᱟᱞᱮ, ᱡᱚᱛᱚ ᱫᱩᱲᱩᱵ ᱜᱮ ᱢᱮᱱᱟᱜ ᱞᱮᱭᱟ᱾ ᱠᱷᱟᱫᱟᱱ ᱵᱷᱚᱨᱥᱟ ᱜᱮ ᱢᱮᱱᱟᱜ ᱞᱮᱭᱟ ᱱᱤᱭᱟᱹ ᱠᱚᱨᱮᱱ ᱦᱚᱲ ᱫᱚ᱾ ᱟᱞᱮ ᱫᱚ ᱵᱟᱠᱷᱟᱡ ᱪᱮᱫ ᱟᱥᱟ ᱛᱮ ᱢᱮᱱᱟᱜ ᱞᱮᱭᱟ ᱱᱚᱰᱮ ᱫᱚ? ᱱᱚᱜᱼᱚᱭ ᱟᱸᱡᱚᱢᱮᱜᱼᱟ ᱵᱚᱱ, ᱟᱭᱢᱟ ᱟᱱᱟᱴ ᱨᱮᱜᱮ ᱢᱮᱱᱟᱜ ᱠᱚᱣᱟ᱾ ᱜᱩᱴᱤ ᱠᱷᱟᱫᱟᱱ ᱵᱷᱚᱨᱥᱟ, ᱟᱵᱚ ᱵᱚᱱ ᱵᱟᱲᱟᱭᱟ, ᱟᱵᱚ ᱯᱚᱥᱪᱤᱢ ᱵᱟᱝᱞᱟ ᱨᱮᱱ ᱮᱢᱚᱱ ᱡᱷᱟᱲᱠᱷᱚᱸᱰ, ᱵᱤᱦᱟᱨ ᱠᱚᱨᱮᱱ ᱦᱚᱲ ᱠᱚ, ᱚᱱᱛᱚᱛᱚ ᱥᱟᱱᱛᱟᱲ ᱜᱟᱛᱟᱠ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ, ᱟᱵᱚ ᱵᱚᱱ ᱵᱟᱲᱟᱭᱟ ᱫᱩᱨᱜᱟᱹᱯᱩᱨ ᱥᱩᱨ ᱨᱮ ᱜᱩᱴᱤ ᱠᱷᱟᱫᱟᱱ ᱢᱮᱱᱟᱜᱼᱟ᱾ ᱱᱚᱰᱮ ᱠᱟᱹᱢᱤ ᱡᱚᱢ ᱦᱚᱲ ᱠᱚ ᱦᱮᱡ ᱟᱠᱟᱱᱟ ᱟᱹᱰᱤ ᱟᱭᱢᱟ ᱥᱮᱫᱟᱭ ᱨᱮ, ᱵᱷᱟᱨᱚᱛ ᱟᱹᱣᱨᱤ ᱥᱟᱹᱫᱷᱤᱱᱚᱜᱼᱟ ᱩᱱ ᱠᱷᱚᱱ ᱜᱮ ᱱᱚᱣᱟ ᱠᱚᱨᱮᱱ ᱦᱚᱲ ᱢᱮᱱᱟᱜ ᱠᱚᱣᱟ, ᱦᱮᱡ ᱠᱟᱛᱮᱫ ᱢᱮᱱᱟᱜ ᱠᱚᱣᱟ, ᱵᱟᱥᱤᱱᱫᱟ ᱠᱟᱛᱮᱫ᱾ ᱟᱫᱚ ᱱᱤᱛ ᱫᱷᱟᱹᱨᱤᱡ ᱛᱮ ᱱᱚᱜᱼᱚ ᱱᱚᱝᱠᱟ ᱚᱵᱚᱥᱛᱷᱟ ᱨᱮᱜᱮ ᱢᱮᱱᱟᱜ ᱠᱚᱣᱟ, ᱨᱟᱥᱛᱟ ᱜᱷᱟᱴ ᱵᱟᱝ ᱠᱚ ᱡᱩᱛ ᱟᱠᱟᱫ ᱠᱚᱣᱟ, ᱵᱷᱳᱴᱟᱨ ᱠᱟᱨᱰ ᱦᱩᱭ ᱟᱠᱟᱱ ᱛᱟᱠᱚᱣᱟ, ᱥᱟᱱᱟᱢ ᱨᱚᱠᱚᱢᱟᱜ ᱠᱚ ᱥᱚᱨᱠᱟᱨᱟᱜ ᱡᱟᱦᱟᱸ ᱠᱟᱹᱢᱤ ᱠᱟᱹᱥᱱᱤ ᱨᱮ ᱠᱚ ᱜᱚᱲᱚ ᱥᱚᱯᱚᱦᱚᱫᱚᱜᱼᱟ᱾ ᱢᱮᱱᱠᱷᱟᱱ ᱟᱵᱚ ᱟᱹᱫᱤᱵᱟᱹᱥᱤ ᱦᱚᱛᱮᱡ ᱛᱮ ᱛᱤᱱᱟᱹᱜ ᱜᱟᱱ ᱠᱚ ᱞᱤᱪᱟᱹᱲ ᱨᱮᱠᱚ ᱫᱚᱦᱚ ᱟᱠᱟᱫ ᱵᱚᱱᱟ, ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱟᱪᱪᱷᱟ, ᱱᱚᱜᱼᱚᱭ ᱦᱟᱸᱜ ᱵᱷᱳᱴ ᱠᱚ ᱦᱤᱡᱩᱜ ᱠᱟᱱᱟ, ᱟᱫᱚ ᱵᱷᱳᱴ ᱨᱮ ᱟᱯᱮ ᱠᱤ ᱱᱚᱣᱟ ᱠᱚ ᱠᱟᱛᱷᱟ ᱯᱮ ᱥᱟᱵ ᱨᱟᱠᱟᱵᱟ ᱥᱮ ᱚᱠᱟ ᱞᱮᱠᱟ? ᱦᱮᱸ, ᱥᱟᱵ ᱫᱚᱞᱮ ᱥᱟᱵ ᱨᱟᱠᱟᱵ ᱜᱮᱭᱟ᱾ ᱛᱚ ᱢᱮᱱ ᱵᱟᱲᱟ ᱟᱠᱟᱫ ᱠᱚᱣᱟᱞᱮ, ᱛᱚ ᱠᱷᱟᱹᱞᱤ ᱠᱚ ᱢᱮᱱᱟ, ᱦᱮᱸ, ᱡᱮ ᱞᱮ ᱡᱩᱛ ᱠᱟᱛᱟ ᱯᱮᱭᱟᱞᱮ, ᱛᱚ ᱟᱥᱟ ᱫᱚᱠᱚ ᱮᱢᱟ ᱞᱮ ᱜᱮᱭᱟ, ᱠᱤᱱᱛᱩ ᱤᱱ ᱡᱚᱠᱷᱮᱡ ᱜᱮᱠᱚ ᱦᱤᱡᱩᱜᱼᱟ᱾ ᱵᱷᱳᱴ ᱡᱚᱠᱷᱚᱱ ᱥᱩᱨᱩᱜᱼᱟ, ᱛᱚᱠᱷᱚᱱ ᱜᱮᱠᱚ ᱦᱤᱡᱩᱜᱼᱟ᱾ ᱵᱷᱳᱴ ᱠᱚ ᱪᱟᱵᱟ ᱵᱟᱲᱟ ᱞᱮᱱᱠᱷᱟᱱ ᱟᱫᱚ ᱵᱟᱠᱚ ᱦᱤᱡᱩᱜᱼᱟ᱾ ᱟᱨ ᱚᱱᱟ ᱠᱚᱨᱮ ᱧᱩᱢ ᱧᱟᱢ ᱦᱚᱸ ᱵᱟᱠᱚ ᱧᱩᱢ ᱧᱟᱢ ᱵᱟᱲᱟᱭᱟ᱾ ᱟᱨ ᱱᱚᱜᱼᱚᱭ ᱯᱟᱴᱴᱟ ᱢᱟᱴᱴᱟ ᱤᱫᱤ ᱠᱟᱛᱮ, ᱡᱚᱢᱤ ᱡᱚᱢᱟ ᱠᱚᱫᱚ ᱛᱟᱦᱚᱞᱮ ᱱᱚᱣᱟ ᱠᱚᱨᱮ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱯᱟᱴᱴᱟ ᱫᱚ ᱟᱞᱮᱭᱟᱜ ᱫᱚ ᱵᱟᱝ ᱦᱩᱭ ᱟᱠᱟᱱᱟ ᱱᱤᱛ ᱫᱷᱟᱹᱵᱤᱡ ᱛᱮ ᱪᱮᱫ ᱜᱮ᱾ ᱟᱫᱚ ᱚᱞ ᱵᱤᱞ ᱫᱚ ᱟᱭᱢᱟ ᱵᱟᱨ ᱞᱮ ᱚᱞ ᱵᱤᱞ ᱮᱫᱟ ᱟᱨ ᱡᱚᱢᱟ ᱦᱚᱸᱞᱮ ᱡᱚᱢᱟ ᱟᱠᱟᱫᱟ᱾ ᱟᱫᱚ ᱦᱩᱭ ᱫᱚ ᱱᱤᱛ ᱫᱷᱟᱹᱨᱤᱡ ᱛᱮ ᱪᱮᱫ ᱜᱮ ᱟᱹᱣᱨᱤ ᱞᱮ ᱧᱟᱢᱟ ᱛᱤ ᱨᱮᱫᱚ᱾ ᱠᱟᱹᱢᱤ ᱠᱟᱹᱥᱱᱤ ᱠᱚ ᱥᱟᱱᱟᱢᱟᱜ ᱵᱚᱱᱫᱚ ᱟᱠᱟᱱ ᱛᱟᱠᱚᱣᱟ᱾ ᱟᱨ ᱵᱚᱱ ᱵᱟᱲᱟᱭᱟ, ᱱᱮᱥ ᱫᱚ ᱫᱟᱜ ᱡᱟᱹᱲᱤ ᱦᱚᱸ ᱴᱷᱤᱠ ᱴᱷᱟᱠ ᱵᱟᱭ ᱫᱟᱜ ᱡᱟᱹᱲᱤ ᱟᱠᱟᱫᱟ᱾ ᱡᱟᱦᱟᱸ ᱩᱰᱤᱡ ᱜᱮ ᱠᱷᱮᱛ ᱵᱟᱹᱫᱽ ᱠᱚ ᱢᱮᱱᱟᱜ ᱛᱟᱠᱚᱣᱟ, ᱱᱚᱣᱟ ᱠᱚᱦᱚᱸ ᱵᱟᱝ ᱠᱚ ᱪᱟᱥ ᱫᱟᱲᱮ ᱠᱟᱣᱫᱟ᱾ ᱱᱩᱠᱩ ᱟᱹᱰᱤ ᱢᱩᱦᱤᱢ ᱦᱟᱞᱟᱛ ᱨᱮ ᱢᱮᱱᱟᱜ ᱠᱚᱣᱟ᱾ ᱱᱚᱣᱟ ᱦᱚᱛᱮᱡ ᱛᱮ ᱨᱚᱲ ᱟᱸᱫᱳᱲ ᱞᱟᱹᱠᱛᱤ ᱠᱟᱱᱟ᱾ ᱟᱫᱚ ᱟᱸᱫᱳᱲ ᱟᱯᱮ ᱥᱮ ᱵᱟᱝ, ᱨᱚᱲ ᱟᱯᱮ ᱥᱮ ᱵᱟᱝ ᱯᱮ ᱨᱚᱲᱟ ᱱᱚᱣᱟ ᱠᱚ ᱤᱫᱤ ᱠᱟᱛᱮᱫ, ᱱᱚᱣᱟ ᱠᱟᱹᱢᱤ ᱠᱟᱹᱥᱱᱤ ᱦᱚᱸ ᱥᱟᱶ ᱥᱟᱶᱛᱮ ᱱᱚᱜᱼᱚᱭ ᱨᱟᱥᱛᱟ ᱜᱷᱟᱴ ᱠᱚ ᱤᱫᱤ ᱠᱟᱛᱮᱫ ᱡᱳᱨ ᱧᱚᱜ ᱟᱱᱫᱳᱞᱚᱱ ᱨᱮᱯᱮ ᱯᱷᱮᱰᱚᱜᱼᱟ ᱥᱮ ᱵᱟᱝ ᱯᱮ ᱯᱷᱮᱰᱚᱜᱼᱟ? ᱚᱠᱟ ᱞᱮᱠᱟ ᱯᱮ ᱵᱷᱟᱹᱵᱤᱛᱚᱜ ᱠᱟᱱᱟ? ᱦᱮᱸ, ᱡᱚᱛᱚ ᱦᱚᱲ ᱜᱮ ᱚᱱᱟ ᱜᱮᱞᱮ ᱢᱚᱱᱮᱭᱮᱫᱟ ᱡᱮ ᱠᱟᱹᱢᱤ ᱪᱟᱹᱞᱩᱜ ᱢᱟ ᱥᱮ ᱨᱟᱥᱛᱟ ᱦᱚᱸ ᱱᱚᱣᱟ ᱡᱩᱛ ᱞᱟᱹᱜᱤᱫ ᱛᱮᱦᱚᱸ ᱞᱮ ᱢᱮᱱᱫᱟ ᱠᱚ ᱡᱩᱛ ᱠᱟᱛᱟᱞᱮ ᱢᱟ᱾ ᱯᱟᱨᱴᱤ ᱢᱟ ᱠᱷᱟᱹᱞᱤ ᱠᱚ ᱟᱥᱟ ᱠᱟᱞᱮ, ᱦᱮᱸ, ᱡᱩᱛ ᱠᱟᱛᱟᱞᱮ ᱯᱮ, ᱱᱤᱭᱟᱹ ᱵᱷᱳᱴ ᱞᱮ ᱮᱢ ᱞᱮᱠᱷᱟᱡ ᱠᱚ ᱢᱮᱱᱟ, ᱱᱤᱭᱟᱹ ᱵᱷᱳᱴ ᱮᱢ ᱯᱮ, ᱵᱷᱳᱴ ᱯᱚᱨ ᱞᱮ ᱡᱩᱛ ᱠᱟᱛᱟ ᱯᱮᱭᱟ᱾ ᱟᱵᱟᱨ ᱯᱚᱨᱮ ᱵᱷᱳᱴ ᱦᱤᱡᱩᱜᱼᱟ, ᱛᱚᱠᱷᱚᱱ ᱠᱚ ᱦᱤᱡᱩᱜᱼᱟ, ᱞᱤᱥᱴ ᱠᱮᱫ ᱞᱮᱜᱮ ᱠᱚ, ᱱᱩᱱᱟᱹᱜ ᱵᱷᱳᱴ, ᱩᱱᱟᱹᱜ ᱵᱷᱳᱴ, ᱦᱮᱸ, ᱦᱩᱭᱩᱜᱼᱟ, ᱟᱨ ᱯᱚᱨᱮ ᱛᱮᱫᱚ ᱟᱫᱚ ᱚᱲᱟᱜ ᱠᱚ ᱵᱚᱞᱚ ᱵᱟᱭᱮᱱ ᱜᱮ, ᱟᱫᱚ ᱪᱮᱫ ᱦᱚᱸ ᱵᱟᱝ ᱦᱩᱭᱩᱜᱼᱟ᱾ ᱱᱩᱠᱩᱣᱟᱜ ᱠᱟᱛᱷᱟ ᱠᱷᱚᱱ ᱜᱮ ᱵᱩᱡᱷᱟᱹᱜ ᱠᱟᱱᱟ ᱡᱮ ᱟᱵᱚ ᱵᱷᱳᱴ ᱵᱮᱝᱠ ᱞᱮᱠᱟᱛᱮ ᱠᱚ ᱵᱮᱵᱚᱦᱟᱨᱮᱫ ᱵᱚᱱᱟ᱾ ᱟᱨ ᱯᱚᱥᱪᱤᱢ ᱵᱟᱝᱞᱟ ᱥᱚᱨᱠᱟᱨ ᱥᱮ ᱱᱤᱛ ᱢᱚᱢᱚᱛᱟ ᱵᱮᱱᱟᱨᱡᱤᱭᱟᱜ ᱡᱟᱦᱟᱸ ᱥᱚᱨᱠᱟᱨ ᱢᱮᱱᱟᱜᱼᱟ, ᱱᱩᱭ ᱢᱮᱱᱫᱟ, "ᱤᱧ ᱟᱹᱫᱤᱵᱟᱹᱥᱤ ᱠᱚ ᱥᱟᱶᱛᱮ ᱢᱤᱱᱟᱹᱧᱟ, ᱟᱹᱫᱤᱵᱟᱹᱥᱤ ᱠᱚᱣᱟᱜ ᱫᱚᱢᱮᱧ ᱠᱟᱹᱢᱤ ᱠᱟᱱᱟ, ᱫᱚᱢᱮ ᱦᱤᱱᱟᱹ ᱱᱤᱭᱟᱹᱧ ᱮᱢᱟ ᱠᱚ ᱠᱟᱱᱟ᱾" ᱢᱮᱱᱠᱷᱟᱱ ᱟᱵᱚ ᱟᱹᱫᱤᱵᱟᱹᱥᱤ ᱠᱚ ᱜᱨᱟᱣᱩᱱᱰ ᱨᱮ ᱧᱮᱞ ᱞᱮᱠᱷᱟᱱ ᱛᱤᱱᱟᱹᱜ ᱜᱟᱱ ᱵᱚᱱ ᱧᱟᱢ ᱮᱫᱟ, ᱱᱚᱣᱟ ᱠᱚ ᱠᱷᱚᱱ ᱜᱮ ᱵᱩᱡᱷᱟᱹᱜᱼᱟ᱾ ᱟᱨ ᱱᱮᱛᱟ ᱠᱚ ᱧᱮᱞᱚᱜ ᱠᱟᱱᱟ, ᱚᱠᱟ ᱞᱮᱠᱟ ᱠᱚ ᱫᱩᱨᱱᱤᱛᱤᱭᱮᱫᱟ, ᱢᱮᱱᱠᱷᱟᱱ ᱟᱥᱚᱞ ᱡᱟᱦᱟᱸ ᱠᱟᱹᱢᱤ ᱦᱩᱭᱩᱜ ᱫᱚᱨᱠᱟᱨ ᱠᱟᱱᱟ, ᱨᱟᱥᱛᱟ ᱜᱷᱟᱴ, ᱫᱟᱜ ᱠᱚ, ᱨᱳᱡᱽᱜᱟᱨ ᱨᱮᱱᱟᱜ ᱵᱮᱵᱚᱥᱛᱷᱟ ᱠᱚ, ᱱᱚᱣᱟ ᱫᱚ ᱵᱟᱝ ᱠᱚ ᱠᱟᱹᱢᱤᱭᱟᱠᱚ ᱠᱟᱱᱟ᱾ ᱡᱚᱦᱟᱨ ᱜᱮ ᱥᱟᱱᱟᱢ ᱠᱚ᱾ ᱯᱚᱥᱪᱤᱢ ᱵᱚᱨᱫᱷᱚᱢᱟᱱ ᱠᱷᱚᱱ ᱤᱧ ᱫᱮᱵᱽᱫᱟᱥ ᱥᱚᱨᱮᱱ, ᱥᱟᱨ ᱥᱟᱹᱜᱩᱱ ᱴᱤᱵᱷᱤ᱾ ᱜᱟᱛᱮ ᱥᱟᱹᱜᱟᱹᱭ ᱢᱤᱫ ᱜᱟᱹᱦᱤᱨ ᱥᱟᱹᱜᱟᱹᱭ ᱠᱟᱱᱟ᱾ ᱢᱤᱫ ᱛᱷᱟᱹᱨᱤ ᱨᱮ ᱡᱚᱢ, ᱢᱤᱫ ᱟᱴᱮᱫ ᱨᱮ ᱜᱤᱛᱤᱡ ᱟᱨ ᱥᱮ ᱢᱤᱫ ᱥᱟᱶᱛᱮ ᱡᱚᱛᱚᱣᱟᱜ ᱫᱟᱬᱟᱱ ᱥᱮ ᱛᱟᱦᱮᱱ᱾ ᱯᱟᱨᱚᱢᱮᱱ 13 ᱥᱮᱯᱴᱮᱢᱵᱚᱨ ᱦᱤᱞᱚᱜ ᱛᱤᱠᱤᱱ ᱵᱮᱲᱟ ᱥᱮᱵᱟᱥᱴᱤᱱ ᱦᱟᱸᱥᱫᱟ 13 ᱥᱮᱨᱢᱟ ᱩᱢᱮᱨ ᱨᱮᱱ ᱪᱮᱫ ᱠᱟᱹᱦᱤᱥ ᱛᱮ ᱪᱚᱝ ᱟᱠᱚ ᱚᱲᱟᱜ ᱨᱮᱜᱮ ᱟᱡ ᱜᱚᱜᱚᱣᱟᱜ ᱥᱟᱹᱲᱤ ᱛᱮᱭ ᱟᱠᱟ ᱜᱚᱡ ᱮᱱᱟ᱾ ᱱᱚᱣᱟ ᱰᱚᱜᱚᱨ ᱟᱸᱡᱚᱢ ᱠᱮᱫ ᱠᱷᱟᱱ ᱟᱡ ᱨᱮᱱ ᱜᱟᱛᱮ ᱪᱮᱢᱯᱤᱭᱚᱱ ᱢᱩᱨᱢᱩ, ᱩᱱᱤ ᱦᱚᱸ 13 ᱥᱮᱨᱢᱟ ᱩᱢᱮᱨ ᱨᱮᱱ ᱜᱮᱭ ᱛᱟᱦᱮᱸ ᱠᱟᱱᱟ᱾ ᱩᱱᱤ ᱦᱚᱸ ᱦᱚᱴᱚᱜ ᱨᱮ ᱵᱟᱵᱮᱨ ᱦᱚᱨᱚᱜ ᱟᱱᱛᱮ ᱡᱤᱣᱤ ᱠᱷᱚᱱ ᱵᱟᱹᱲᱛᱤ ᱜᱟᱛᱮᱭ ᱯᱟᱸᱡᱟ ᱠᱮᱫᱮᱭᱟ᱾ ᱱᱚᱣᱟ ᱜᱷᱚᱴᱚᱱ ᱫᱚ ᱦᱩᱭ ᱟᱠᱟᱱᱟ ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱛᱷᱟᱱᱟ ᱡᱟᱢᱵᱚᱱᱤ ᱟᱛᱩ ᱨᱮ᱾ ᱜᱷᱚᱴᱚᱱ ᱟᱸᱡᱚᱢ ᱛᱚᱨᱟ ᱠᱷᱚᱱ ᱜᱮ ᱟᱛᱩ ᱨᱮ ᱦᱮᱸᱫᱮ ᱨᱤᱢᱤᱞ ᱢᱟᱸᱰᱨᱟᱜ ᱠᱟᱱᱟ, ᱫᱩᱠ ᱫᱚᱨᱭᱟ ᱛᱮ ᱯᱮᱨᱮᱡ ᱟᱠᱟᱱᱟ᱾ ᱱᱚᱣᱟ ᱜᱷᱚᱴᱚᱱ ᱤᱫᱤ ᱠᱟᱛᱮ ᱫᱩᱠ ᱛᱮ ᱯᱮᱨᱮᱡ ᱟᱠᱟᱱ ᱜᱷᱟᱨᱚᱸᱡᱽ ᱨᱮᱱ ᱨᱚᱲ ᱞᱮᱠᱟ ᱦᱟᱞᱚᱛ ᱨᱮ ᱵᱟᱹᱱᱩᱜ ᱠᱚᱣᱟ᱾ ᱛᱚᱵᱮ ᱴᱷᱤᱠ ᱥᱟᱺᱦᱤᱡ ᱛᱮ ᱵᱟᱝ ᱠᱚ ᱞᱟᱹᱭ ᱫᱟᱲᱮᱭᱟᱜ ᱠᱟᱱᱟ ᱪᱮᱫ ᱠᱷᱟᱹᱛᱤᱨ ᱛᱮ ᱱᱚᱝᱠᱟᱱ ᱜᱷᱚᱴᱚᱱ ᱦᱩᱭ ᱟᱠᱟᱱᱟ ᱥᱮ ᱪᱮᱫᱟᱜ ᱱᱚᱣᱟ ᱦᱚᱨ ᱠᱤᱱ ᱟᱯᱱᱟᱨ ᱠᱮᱫᱟ᱾ ᱱᱤᱭᱟᱹ ᱛᱮᱫ ᱵᱟᱲᱟᱭ ᱧᱟᱢ ᱟᱠᱟᱱᱟ, ᱥᱮᱵᱟᱥᱴᱤᱱ ᱦᱟᱸᱥᱫᱟ ᱜᱚᱡ ᱮᱱ ᱠᱷᱟᱹᱛᱤᱨ ᱜᱟᱛᱮ ᱫᱩᱞᱟᱹᱲ ᱠᱷᱟᱹᱛᱤᱨ ᱜᱮ ᱪᱮᱢᱯᱤᱭᱚᱱ ᱢᱩᱨᱢᱩ ᱦᱚᱸ ᱚᱱᱟᱭ ᱟᱯᱱᱟᱨ ᱟᱠᱟᱣᱱᱟ᱾ ᱱᱤᱭᱟᱹ ᱦᱚᱸ ᱵᱟᱰᱟᱭ ᱧᱟᱢ ᱟᱠᱟᱱᱟ ᱠᱟᱹᱴᱤᱡ ᱠᱷᱚᱱ ᱜᱮ ᱟᱹᱰᱤ ᱜᱟᱛᱮ ᱠᱤᱱ ᱛᱟᱦᱮᱸ ᱠᱟᱱᱟ ᱢᱮᱱᱛᱮ᱾ ᱪᱮᱢᱯᱤᱭᱚᱱ ᱢᱩᱨᱢᱩ ᱨᱮᱱ ᱫᱚ ᱮᱠᱮᱱ ᱟᱯᱟᱛ ᱛᱮᱫ ᱜᱮ ᱢᱮᱱᱟᱭᱟ᱾ ᱜᱷᱚᱴᱚᱱ ᱨᱮᱱᱟᱜ ᱰᱚᱜᱚᱨ ᱟᱸᱡᱚᱢ ᱪᱷᱚᱴ ᱜᱮ ᱢᱚᱦᱚᱢᱢᱚᱫᱽ ᱵᱟᱡᱟᱨ ᱛᱷᱟᱱᱟ ᱯᱩᱞᱤᱥ ᱩᱱᱠᱤᱱᱟᱜ ᱜᱚᱡ ᱦᱚᱲᱢᱚ ᱥᱤᱣᱲᱤ ᱥᱩᱯᱟᱨ ᱥᱯᱮᱥᱟᱞᱤᱴᱤ ᱦᱟᱥᱯᱟᱛᱟᱞ ᱠᱚ ᱤᱫᱤ ᱠᱮᱫᱟ᱾ ᱚᱸᱰᱮ ᱜᱮ ᱯᱳᱥᱴᱢᱚᱨᱴᱮᱢ ᱦᱩᱭ ᱮᱱᱟ᱾ ᱯᱳᱥᱴᱢᱚᱨᱴᱮᱢ ᱦᱩᱭ ᱠᱟᱛᱮᱫ ᱟᱛᱩ ᱚᱲᱟᱜ ᱡᱟᱢᱵᱚᱱᱤ ᱤᱫᱤ ᱠᱟᱛᱮᱫ ᱢᱩᱪᱟᱹᱫ ᱠᱟᱹᱢᱤ ᱠᱚ ᱠᱟᱹᱢᱤ ᱠᱮᱫᱟ᱾ বলতে পারছিলাম না যে আমি কাজে গেছিলাম, আর আমাদের ঘরে থাকছিল না। তো আপনি কখন শুনেছেন? আমি রাত 10:30টা। ঘটনাটা কখন হয়েছে? 5 বেলা, 5 বেলা না কখন হয়েছে আমরা ওই বলতে বাড়িতে কি কোনো ঝগড়া ঝামেলা হয়েছিল? ঘরে থাকে না তো কি করে ঝগড়া হবে? ঘরে তো থাকে। কি নাম যে মারা গেল? ᱪᱟᱢᱯᱤᱭᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾